ᱜᱚᱡ ᱮᱱᱟ᱾ ᱟᱞᱮ ᱞᱮ ᱦᱮᱡ ᱠᱟᱱᱟ, ᱠᱳᱱᱳ ᱪᱤᱱᱛᱟᱹ ᱵᱟᱹᱱᱩᱜᱼᱟ᱾ ᱟᱪᱪᱷᱟ᱾ ᱢᱚᱴᱟᱢᱩᱴᱤ᱾ ᱟᱞᱮ ᱦᱚᱸ ᱟᱯᱮ ᱞᱮ ᱞᱟᱹᱭ ᱯᱮ ᱠᱟᱱᱟ, ᱟᱞᱮ ᱫᱚ ᱰᱮᱨᱟᱣ ᱠᱟᱱᱟ ᱯᱮ? ᱚᱠᱟ ᱨᱮᱯᱮ ᱰᱮᱨᱟᱣ ᱠᱟᱱᱟ, ᱚᱸᱰᱮ ᱜᱮᱞᱮ ᱪᱟᱞᱟᱜᱼᱟ᱾ ᱦᱟᱱᱛᱮ ᱨᱮ, ᱦᱟᱱᱛᱮ ᱦᱮᱱᱟᱜᱼᱟ᱾ ᱩᱱᱤ ᱜᱚᱲᱚ ᱟᱞᱮᱭᱟᱭ, ᱚᱲᱟᱜ ᱠᱚ ᱨᱟᱯᱟᱜ ᱪᱟᱵᱟ ᱠᱮᱫ ᱛᱟᱞᱮᱭᱟ, ᱛᱚᱵᱮ ᱯᱩᱞᱤᱥ ᱯᱨᱚᱥᱟᱥᱚᱱ ᱠᱚ ᱦᱮᱡ ᱮᱱᱟ᱾ ᱟᱞᱮ ᱞᱮ ᱦᱮᱡ ᱠᱟᱱᱟ, ᱠᱳᱱᱳ ᱪᱤᱱᱛᱟᱹ ᱵᱟᱹᱱᱩᱜᱼᱟ᱾ ᱟᱪᱪᱷᱟ᱾ ᱢᱚᱴᱟᱢᱩᱴᱤ᱾ ᱟᱞᱮ ᱦᱚᱸ ᱟᱯᱮ ᱞᱮ ᱞᱟᱹᱭ ᱯᱮ ᱠᱟᱱᱟ, ᱟᱞᱮ ᱫᱚ ᱛᱮᱦᱮᱧ ᱫᱚ ᱢᱟᱞᱫᱟ, ᱩᱛᱛᱚᱨ, ᱫᱚᱠᱠᱷᱤᱱ, ᱫᱟᱨᱡᱤᱞᱤᱝ ᱡᱚᱛᱚ ᱡᱟᱭᱜᱟ ᱠᱷᱚᱱ ᱞᱮ ᱦᱮᱡ ᱟᱠᱟᱱᱟ᱾ ᱡᱚᱛᱚ ᱦᱚᱲ ᱢᱤᱞᱟᱹᱣ ᱛᱮ ᱡᱮ ᱟᱯᱮᱭᱟᱜ ᱫᱩᱠ ᱧᱮᱞ ᱨᱮᱭᱟᱜ, ᱢᱟᱱᱮ ᱚᱠᱚᱭ ᱫᱚ ᱯᱟᱥᱮᱡ ᱵᱷᱤᱰᱤᱭᱳ ᱮᱱᱠᱟ ᱛᱮᱭ ᱵᱮᱱᱟᱣ ᱟᱠᱟᱫ, ᱵᱷᱤᱰᱤᱭᱳ ᱨᱮᱭᱟᱜ ᱠᱟᱛᱷᱟ ᱪᱮᱫ ᱵᱟᱝ ᱢᱮᱱᱚᱜᱼᱟ᱾ ᱡᱮᱦᱮᱛᱩ ᱱᱚᱣᱟ ᱮᱞᱟᱠᱟ ᱨᱮ ᱟᱯᱮ ᱥᱟᱛᱮ ᱠᱚᱱᱴᱟᱠᱴ ᱵᱟᱝ ᱛᱟᱦᱮᱸ ᱠᱟᱱ ᱛᱟᱞᱮᱭᱟ, ᱟᱯᱮ ᱥᱟᱛᱮ ᱡᱳᱜᱟᱡᱳᱜᱽ ᱚᱱᱠᱟ ᱵᱟᱹᱱᱩᱜᱼᱟ, ᱛᱚ ᱛᱟᱦᱚᱞᱮ ᱩᱱᱠᱩ ᱛᱤᱱᱟᱹᱜ ᱜᱟᱱ ᱦᱚᱲ ᱠᱚ ᱛᱟᱦᱮᱸ ᱠᱟᱱᱟ ᱩᱱᱠᱩ? ᱤᱧ ᱫᱚ ᱢᱟᱱᱮ ᱱᱮᱛᱮ ᱫᱚ ᱤᱱᱟᱹᱜ ᱫᱚ ᱵᱟᱹᱧ 50 ᱡᱚᱱ, 60 ᱡᱚᱱ? ᱵᱟᱝ, ᱢᱟᱱᱮ ᱰᱷᱮᱨ ᱜᱮᱭᱟ ᱠᱚ, ᱟᱭᱢᱟ ᱜᱮᱠᱚ ᱦᱮᱡ ᱞᱮᱱᱟ᱾ ᱟᱪᱪᱷᱟ, 50-60 ᱠᱷᱚᱱ ᱵᱮᱥᱤ᱾ ᱦᱮᱸ, ᱢᱟᱱᱮ ᱚᱱᱟ ᱪᱚᱯᱚᱫ ᱨᱮᱠᱚ ᱛᱟᱦᱮᱸ ᱠᱟᱱᱟ, ᱚᱸᱰᱮ ᱠᱷᱚᱡ ᱢᱟᱱᱮ ᱯᱩᱨᱟᱹ ᱞᱟᱢᱵᱮᱫ ᱠᱟᱱᱟ ᱠᱚ ᱚᱛ ᱨᱮ ᱟᱨ ᱯᱩᱨᱟᱹ ᱯᱷᱟᱭᱨᱤᱝ ᱫᱟᱠᱚ ᱯᱩᱨᱟᱹ᱾ ᱫᱤᱠᱩ ᱠᱚ ᱛᱟᱦᱮᱸ ᱠᱟᱱᱟ ᱥᱮ ᱦᱚᱲ ᱜᱮ? ᱢᱩᱥᱞᱟᱹ, ᱦᱚᱲ, ᱫᱤᱠᱩ᱾ ᱦᱚᱲ ᱦᱚᱸᱠᱚ ᱛᱟᱦᱮᱸ ᱠᱟᱱᱟ ᱚᱱᱛᱮ? ᱦᱮᱸ, ᱦᱚᱲ ᱦᱚᱸ ᱥᱟᱯᱳᱨᱴ ᱨᱮ ᱢᱮᱱᱟᱜ ᱠᱚᱣᱟ᱾ ᱦᱚᱲ ᱠᱤ ᱚᱱᱟ ᱯᱮ ᱞᱟᱹᱭ ᱫᱟᱲᱮᱭᱟᱜᱼᱟ ᱚᱠᱚᱭ ᱠᱚ ᱠᱟᱱᱟ ᱠᱚ, ᱦᱚᱲ ᱠᱟᱱᱟ ᱠᱚ? ᱦᱮᱸ, ᱞᱟᱹᱭ ᱫᱟᱲᱮᱭᱟᱜᱼᱟ ᱞᱮ᱾ ᱧᱩᱛᱩᱢ ᱞᱟᱹᱭ ᱯᱮ ᱥᱮ᱾ ᱟᱞᱚᱢ ᱵᱚᱛᱚᱨᱚᱜᱼᱟ, ᱟᱞᱮ ᱢᱮᱱᱟᱜ ᱞᱮᱭᱟ ᱱᱤᱛᱚᱜ᱾ ᱜᱚᱴᱟ ᱫᱩᱱᱤᱭᱟᱹ ᱨᱮᱱ ᱦᱚᱲ ᱞᱮ ᱦᱮᱡ ᱟᱠᱟᱱᱟ ᱱᱤᱛᱚᱜ ᱫᱚ᱾ ᱦᱚᱯᱚᱱ ᱵᱟᱭ ᱠᱟᱱᱟ᱾ ᱡᱚᱠᱷᱚᱱ ᱦᱚᱞᱟ ᱯᱮ ᱢᱮᱱ ᱠᱮᱫᱟ ᱵᱷᱤᱰᱤᱭᱳ ᱨᱮ, ᱚᱱᱟ ᱟᱸᱡᱚᱢ ᱠᱟᱛᱮ ᱧᱩᱛᱩᱢ ᱢᱤᱫᱴᱟᱝ ᱵᱟᱨᱭᱟ᱾ ᱱᱟᱢᱤ, ᱱᱟᱢᱤ ᱠᱤᱥᱠᱩ᱾ ᱱᱟᱢᱤ ᱠᱤᱥᱠᱩ᱾ ᱨᱚᱵᱮᱱ ᱠᱤᱥᱠᱩ᱾ ᱨᱚᱵᱮᱱ ᱠᱤᱥᱠᱩ᱾ ᱟᱢᱤᱱ ᱦᱮᱢᱵᱨᱚᱢ᱾ ᱟᱢᱤᱱ ᱦᱮᱢᱵᱨᱚᱢ᱾ ᱢᱟᱭᱠᱮᱞ ᱦᱮᱢᱵᱨᱚᱢ᱾ ᱢᱟᱭᱠᱮᱞ ᱦᱮᱢᱵᱨᱚᱢ᱾ ᱟᱨ ᱵᱟᱹᱵᱩ, ᱟᱢ ᱟᱨ ᱥᱟᱭᱞᱟ ᱠᱤᱥᱠᱩ᱾ ᱥᱟᱭᱞᱟ ᱠᱤᱥᱠᱩ᱾ ᱦᱮᱸ᱾ ᱟᱨ ᱢᱟᱱᱮ ᱤᱱᱟᱹᱜ ᱧᱩᱛᱩᱢ ᱫᱚ ᱵᱟᱹᱧ ᱵᱟᱰᱟᱭᱟ᱾ ᱟᱪᱪᱷᱟ, ᱟᱪᱪᱷᱟ᱾ ᱦᱮᱸ, ᱢᱟᱭᱠᱮᱞ ᱦᱮᱢᱵᱨᱚᱢ᱾ ᱩᱱᱠᱩ ᱫᱚ ᱚᱠᱟ ᱨᱮᱱ ᱠᱚ? ᱚᱠᱟᱴᱟᱜ ᱢᱟᱭᱠᱮᱞ? ᱚᱠᱟ ᱨᱮᱱ ᱠᱟᱱᱟ ᱠᱚ? ᱢᱚᱞᱟᱱ ᱨᱮᱱ ᱢᱟᱭᱠᱮᱞ᱾ ᱛᱟᱦᱮᱸ ᱠᱟᱱᱟᱭ? ᱦᱮᱸ᱾ ᱢᱟᱱᱮ ᱩᱱᱠᱩ ᱫᱚ ᱚᱠᱟ ᱨᱮᱱ ᱠᱟᱱᱟ ᱠᱚ? ᱢᱟᱱᱮ ᱱᱤᱭᱟᱹ ᱴᱚᱞᱟ ᱨᱮᱱ ᱦᱚᱸ, ᱦᱟᱱᱟᱴᱟᱜ ᱴᱚᱞᱟ ᱨᱮᱱ ᱦᱚᱸ ᱢᱤᱞᱟᱹᱣ ᱜᱮᱭᱟ ᱠᱚ᱾ ᱟᱪᱪᱷᱟ, ᱱᱚᱣᱟ ᱟᱛᱳ ᱨᱮᱱ ᱢᱚᱴᱟᱢᱩᱴᱤ ᱛᱟᱦᱚᱞᱮ ᱤᱱᱵᱷᱚᱞᱵᱷ ᱢᱮᱱᱟᱜ ᱠᱚᱣᱟ᱾ ᱦᱮᱸ, ᱢᱟᱱᱮ ᱤᱧ ᱡᱚᱠᱷᱚᱱᱤᱧ ᱦᱤᱡᱩᱜ ᱠᱟᱱᱟ ᱱᱚᱛᱮ, ᱩᱱᱠᱩ ᱦᱚᱸ ᱴᱷᱮᱸᱜᱟ ᱥᱟᱵ ᱠᱟᱛᱮ, ᱡᱮ ᱟᱜ ᱯᱟᱹᱲᱤ ᱥᱟᱵ ᱠᱟᱛᱮ ᱵᱷᱤᱲ ᱵᱷᱤᱲ ᱦᱟᱱᱠᱟ ᱛᱮᱠᱚ ᱫᱟᱹᱲ ᱠᱮᱫᱟ᱾ ᱛᱚᱵᱮ ᱤᱧ ᱵᱟᱵᱟ ᱛᱟᱠᱚᱧ ᱠᱚᱞ ᱟᱫ ᱠᱚᱣᱟ ᱡᱮ ᱱᱮᱰᱮᱱᱤᱡ ᱴᱚᱞᱟ ᱨᱮᱱ ᱦᱚᱸ ᱚᱱᱛᱮ ᱠᱚ ᱫᱟᱹᱲ ᱫᱟ᱾ ᱟᱪᱪᱷᱟ, ᱚᱱᱟ ᱧᱩᱛᱩᱢ ᱠᱚ ᱱᱳᱴ ᱩᱛᱟᱹᱨ ᱫᱟᱢ, ᱞᱤᱴᱚᱱ ᱫᱟ, ᱪᱮᱫ ᱠᱚ ᱧᱩᱛᱩᱢ ᱮ ᱞᱟᱹᱭ ᱠᱮᱫ? ᱱᱟᱢᱤ ᱠᱤᱥᱠᱩ, ᱨᱚᱢᱮᱱ ᱠᱤᱥᱠᱩ, ᱟᱢᱤᱱ ᱦᱮᱢᱵᱨᱚᱢ, ᱢᱟᱭᱠᱮᱞ ᱦᱮᱢᱵᱨᱚᱢ, ᱥᱚᱧᱡᱚᱭ ᱠᱤᱥᱠᱩ᱾ ᱦᱮᱸ᱾ ᱟᱪᱪᱷᱟ᱾ ᱟᱨ ᱱᱤᱛᱚᱜ ᱚᱠᱚᱭ ᱠᱚ ᱦᱟᱸᱰᱮ ᱢᱮᱱᱟᱜ ᱠᱚ, ᱡᱚᱥ ᱵᱟᱲᱟᱣ ᱟᱠᱟᱱ ᱠᱚ, ᱩᱱᱠᱩ ᱴᱷᱤᱠ ᱴᱷᱟᱠ ᱜᱮ ᱢᱮᱱᱟᱜ ᱠᱚᱣᱟ ᱛᱚ? ᱴᱷᱤᱠ ᱴᱷᱟᱠ ᱫᱚ ᱪᱮᱫ, ᱯᱩᱨᱟᱹ ᱱᱤᱛᱚᱜ ᱠᱚᱭᱮᱠ ᱡᱚᱱ ᱴᱷᱤᱠ ᱴᱷᱟᱠ ᱜᱮᱭᱟ ᱠᱚ, ᱟᱨ ᱪᱟᱨ ᱡᱚᱱ ᱫᱚ ᱯᱩᱨᱟᱹ ᱠᱚ ᱥᱤᱨᱤᱭᱟᱥ ᱜᱮᱭᱟ᱾ Medical college. ᱦᱮᱸ᱾ ᱮᱞᱟᱡᱽ ᱤᱱᱟᱹᱜ ᱢᱚᱡᱽ ᱵᱟᱝ ᱪᱟᱞᱟᱜ ᱠᱟᱱᱟ᱾ ᱩᱱᱠᱩ ᱦᱚᱸ ᱢᱟᱱᱮ ᱢᱮᱰᱤᱠᱮᱞ ᱠᱚᱞᱮᱡᱽ ᱨᱮᱭᱟᱜ ᱚᱱᱟ ᱱᱟᱢᱵᱟᱨ ᱛᱮᱫ ᱮᱢ ᱯᱮ, ᱤᱧ ᱜᱟᱯᱟ ᱢᱮᱰᱤᱠᱮᱞ ᱠᱚᱞᱮᱡᱽ ᱤᱧ ᱛᱟᱦᱮᱱ ᱠᱟᱱᱟ, ᱤᱧᱟᱹᱜ ᱰᱤᱭᱩᱴᱤ ᱢᱮᱱᱟᱜ ᱛᱤᱧᱟ᱾ ᱟᱪᱪᱷᱟ, ᱢᱤᱫᱴᱮᱱ ᱱᱤᱭᱟᱹ ᱞᱟᱦᱟ ᱞᱟᱹᱭᱟᱹᱧ ᱯᱮ᱾ ᱱᱟᱢᱵᱟᱨ ᱛᱮᱫ ᱮᱢ ᱯᱮ᱾ ᱱᱚᱰᱮ ᱡᱟᱦᱟᱸ ᱚᱸᱰᱮ ᱯᱮᱥᱮᱱᱴ ᱢᱮᱱᱟᱜ ᱠᱚᱣᱟ ᱚᱸᱰᱮ, ᱡᱮ ᱱᱤᱛᱚᱜ ᱩᱱᱠᱩᱣᱟᱜ ᱧᱩᱛᱩᱢ? ᱩᱱᱠᱩ ᱠᱚᱣᱟᱜ ᱧᱩᱛᱩᱢ, ᱜᱟᱨᱡᱮᱱᱟᱜ ᱧᱩᱛᱩᱢ, ᱟᱨ ᱪᱤᱠᱟᱹᱛᱮ ᱡᱳᱜᱟᱡᱳᱜᱽ ᱜᱟᱱᱚᱜᱼᱟ? ᱟᱨ ᱩᱱᱠᱩ ᱥᱟᱶ ᱡᱳᱜᱟᱡᱳᱜᱽ ᱨᱮᱭᱟᱜ ᱱᱟᱢᱵᱟᱨ᱾ ᱱᱤᱛᱚᱜ ᱢᱤᱫᱴᱮᱱ ᱯᱩᱱ ᱦᱚᱲᱟᱜ ᱧᱩᱛᱩᱢ ᱚᱵᱚᱥᱛᱷᱟ ᱵᱟᱹᱲᱤᱡ ᱜᱮᱭᱟ ᱛᱚ, ᱦᱮᱸ᱾ ᱥᱤᱞᱤᱜᱩᱲᱤ ᱨᱮ ᱢᱮᱱᱟᱜ ᱠᱚᱣᱟ᱾ ᱦᱮᱸ᱾ ᱡᱟᱭᱦᱳᱠ, ᱩᱱᱠᱩᱣᱟᱜ ᱧᱩᱛᱩᱢ ᱞᱟᱹᱭ ᱯᱮ᱾ ᱥᱚᱢᱟᱭ ᱢᱟᱨᱰᱤ᱾ ᱦᱟᱯᱮ ᱢᱤᱫ, ᱥᱚᱢᱟᱭ ᱢᱟᱨᱰᱤ᱾ ᱩᱱᱤ ᱟᱡ ᱵᱟᱵᱟᱣᱟᱜ ᱧᱩᱛᱩᱢ ᱫᱚ ᱱᱟᱨᱟᱭᱚᱱ ᱢᱟᱨᱰᱤ᱾ ᱱᱟᱨᱟᱭᱚᱱ ᱢᱟᱨᱰᱤ᱾ ᱦᱮᱸ᱾ ᱱᱟᱨᱟᱭᱚᱱ ᱢᱟᱨᱰᱤ ᱟᱨ ᱥᱚᱧᱡᱚᱭ ᱦᱟᱸᱥᱫᱟ᱾ ᱥᱚᱧᱡᱚᱭ ᱦᱟᱸᱥᱫᱟ᱾ ᱛᱟᱯᱚᱨᱮ ᱨᱚᱧᱡᱤᱛ᱾ ᱟᱡ ᱵᱟ ᱧᱩᱛᱩᱢ ᱥᱚᱧᱡᱚᱭ ᱦᱟᱸᱥᱫᱟ᱾ ᱠᱟᱹᱱᱩ ᱦᱟᱸᱥᱫᱟ᱾ ᱨᱚᱧᱡᱤᱛ ᱪᱤᱞᱤ ᱠᱟᱱᱟᱭ? ᱠᱟᱹᱱᱩ ᱦᱟᱸᱥᱫᱟ᱾ ᱞᱟᱠᱲᱟ᱾ ᱨᱚᱧᱡᱤᱛ? ᱦᱮᱸ, ᱞᱟᱠᱲᱟ᱾ ᱨᱚᱧᱡᱤᱛ ᱞᱟᱠᱲᱟ᱾ ᱧᱩᱛᱩᱢ ᱪᱮᱫ ᱛᱟᱭ? ᱚᱸᱰᱮ ᱦᱟᱥᱯᱟᱛᱟᱞ ᱨᱮ ᱚᱠᱚᱭ ᱢᱮᱱᱟᱜ ᱠᱚᱣᱟ ᱡᱮ ᱩᱱᱠᱩ ᱥᱟᱶ ᱡᱳᱜᱟᱡᱳᱜᱽ ᱟᱪᱪᱷᱟ, ᱞᱮᱠᱷᱟᱱ? ᱦᱟᱥᱯᱟᱛᱟᱞ ᱨᱮ ᱡᱟᱦᱟᱸᱭ ᱢᱮᱱᱟᱜ ᱠᱚᱣᱟ ᱩᱱᱠᱩᱣᱟᱜ ᱱᱟᱢᱵᱟᱨ ᱢᱤᱫᱴᱟᱝ᱾ ᱱᱟᱢᱵᱟᱨ ᱫᱮᱱ᱾ ᱦᱮᱸ, ᱦᱮᱸ᱾ ᱱᱟᱢᱵᱟᱨ ᱫᱮᱱ᱾ ᱱᱟᱢᱵᱟᱨ ᱚᱞ ᱢᱮ, ᱜᱟᱯᱟ ᱤᱧ ᱪᱟᱞᱟᱜᱼᱟ᱾ ᱱᱟᱢᱵᱟᱨ ᱞᱟᱹᱭ ᱢᱮ᱾ ᱞᱟᱹᱭ ᱢᱮ, ᱦᱟᱥᱯᱟᱛᱟᱞ ᱨᱮᱱᱟᱜ᱾ ᱞᱟᱹᱭ ᱢᱮ, ᱞᱟᱹᱭ ᱢᱮ ᱱᱟᱢᱵᱟᱨ᱾ ᱦᱮᱸ, 89᱾ ᱦᱮᱸ, ᱟᱨ ᱯᱷᱤᱨ ᱢᱟᱱᱮ ᱤᱧ ᱛᱤᱱᱟᱹᱜ ᱤᱧ ᱨᱮᱠᱚᱨᱰ ᱵᱷᱤᱰᱤᱭᱳ ᱞᱮᱫᱟ, ᱯᱷᱤᱨ ᱢᱤᱫᱴᱮᱡ ᱢᱟᱱᱮ ᱯᱩᱞᱤᱥ ᱠᱟᱱᱟᱭ, ᱩᱱᱤ ᱡᱚᱠᱷᱚᱱ ᱤᱧ ᱢᱟᱴᱷ ᱨᱮᱧ ᱪᱟᱞᱟᱣ ᱞᱮᱱᱟ, ᱛᱚᱠᱷᱚᱱᱤᱧ ᱵᱷᱤᱰᱤᱭᱳᱭᱮᱫ ᱛᱟᱦᱮᱱᱟ, ᱩᱱᱤ ᱢᱳᱵᱟᱭᱤᱞᱮ ᱨᱮᱡ ᱠᱤᱫᱤᱧᱟ ᱟᱨ ᱡᱚᱛᱚ ᱵᱷᱤᱰᱤᱭᱳᱭ ᱰᱤᱞᱤᱴ ᱪᱟᱵᱟ ᱠᱮᱫ ᱛᱤᱧᱟ᱾ ᱦᱟᱹᱱᱤ ᱛᱟᱦᱮᱸ ᱠᱟᱱᱟᱭ, ᱩᱱᱤ ᱪᱚᱥᱢᱟᱣ ᱠᱟᱱᱟᱭ ᱡᱮ ᱩᱱᱤ ᱵᱷᱤᱰᱤᱭᱳ ᱡᱚᱠᱷᱚᱱᱤᱧ ᱵᱷᱤᱰᱤᱭᱳᱭᱮᱫ ᱛᱟᱦᱮᱱᱟ, ᱚᱠᱚᱭᱴᱤᱡ, ᱚᱠᱚᱭᱴᱤᱡ, ᱚᱠᱚᱭᱴᱤᱡ? ᱱᱩᱭ, ᱱᱩᱭ᱾ ᱱᱩᱭ? ᱦᱮᱸ᱾ ᱟᱪᱪᱷᱟ, ᱛᱟᱦᱚᱞᱮ ᱢᱚᱴᱟᱢᱩᱴᱤ ᱱᱚᱰᱮᱱᱤᱡ ᱡᱟᱦᱟᱸᱭ ᱟᱭᱥᱤ ᱥᱟᱦᱮᱵᱟᱜ ᱵᱤᱯᱚᱠᱠᱷᱮ ᱱᱩᱠᱩ ᱢᱤᱫᱴᱟᱝ ᱚᱵᱷᱤᱡᱳᱜᱽ ᱠᱚ ᱠᱚᱨᱟᱣ ᱮᱫᱟ ᱡᱮ ᱪᱷᱚᱵᱤ ᱛᱩᱞᱟᱹᱣ ᱞᱮᱫᱟ ᱱᱩᱭ ᱢᱟᱹᱭ, ᱦᱚᱞᱟ ᱜᱮ ᱯᱷᱮᱥᱵᱩᱠ ᱨᱮ ᱛᱟᱦᱮᱸ ᱠᱟᱱᱟ᱾ ᱮᱵᱚᱝ ᱱᱚᱣᱟ ᱯᱷᱮᱥᱵᱩᱠ ᱨᱮ ᱡᱟᱭ ᱤᱭᱟᱹ ᱞᱮᱫᱟ, ᱪᱷᱚᱵᱤ ᱛᱩᱞᱟᱹᱣ ᱞᱮᱫᱟ, ᱢᱳᱵᱟᱭᱤᱞ ᱠᱚ ᱨᱮᱡ ᱠᱮᱫᱮᱭᱟ ᱮᱵᱚᱝ ᱛᱟᱨ ᱥᱟᱛᱷᱮ ᱦᱩᱭᱩᱜ ᱠᱟᱱᱟ ᱪᱷᱚᱵᱤ ᱡᱷᱚᱛᱚᱭ ᱰᱤᱞᱤᱴ ᱠᱟᱫ ᱛᱟᱭᱟ᱾ ᱦᱮᱸ᱾ ᱟᱪᱪᱷᱟ, ᱟᱯᱮ ᱴᱷᱮᱞᱟᱣ ᱵᱷᱤᱸᱫᱟᱹᱲ ᱞᱮᱫ ᱢᱮᱭᱟ? ᱢᱤᱫᱴᱮᱡ ᱠᱟᱛᱷᱟ ᱞᱟᱹᱭ᱾ ᱴᱷᱮᱞᱟᱣ ᱵᱷᱤᱸᱫᱟᱹᱲ ᱞᱮᱫ ᱢᱮᱭᱟ? ᱴᱷᱮᱞᱟᱣ ᱫᱚ ᱵᱟᱭ ᱴᱷᱮᱞᱟᱣ ᱵᱷᱤᱸᱫᱟᱹᱲ ᱞᱮᱫᱤᱧᱟ, ᱞᱮᱠᱤᱱ ᱵᱷᱤᱰᱤᱭᱳ ᱚᱱᱟ ᱠᱚᱭ ᱰᱤᱞᱤᱴ ᱪᱟᱵᱟ ᱠᱮᱫ ᱛᱤᱧᱟᱹ᱾ ᱦᱮᱸ, ᱟᱨ ᱢᱳᱵᱟᱭᱤᱞ ᱵᱟᱭ ᱤᱢᱟᱹᱧ ᱠᱟᱱ ᱛᱟᱦᱮᱱᱚᱜᱼᱟᱭ᱾ ᱟᱪᱪᱷᱟ, ᱢᱳᱵᱟᱭᱤᱞ ᱵᱟᱭ ᱮᱢ ᱠᱟᱱ ᱛᱟᱦᱮᱱᱟ᱾ ᱟᱪᱪᱷᱟ, ᱦᱚᱞᱟ ᱜᱷᱚᱴᱚᱱᱟ ᱯᱚᱨ ᱠᱤᱪᱷᱩ ᱛᱷᱟᱱᱟ ᱨᱮ FIR ᱦᱩᱭ ᱠᱟᱱᱟ? ᱪᱮᱫᱟᱜ? ᱪᱮᱫᱟᱜ ᱵᱟᱝ ᱦᱩᱭ ᱠᱟᱱᱟ? ᱵᱟᱠᱚ ᱦᱟᱛᱟᱣ ᱠᱟᱫᱟ ᱠᱮᱥ ᱜᱮ ᱛᱚᱵᱮ᱾ ᱟᱯᱮᱭᱟᱜ ᱠᱮᱥ ᱚᱠᱚᱭ ᱜᱮ ᱵᱟᱠᱚ ᱦᱟᱛᱟᱣ ᱮᱫᱟ᱾ ᱵᱟᱝ, ᱡᱩᱫᱤ ᱱᱤᱛᱚᱜ ᱵᱚᱱ ᱪᱟᱞᱟᱜ ᱠᱷᱟᱡ, ᱱᱤᱛᱚᱜ ᱡᱩᱫᱤ ᱵᱚᱱ FIR ᱵᱚᱱ ᱪᱟᱞᱟᱜ ᱠᱷᱟᱡ, ᱚᱠᱚᱭ ᱠᱚᱯᱮ ᱪᱟᱞᱟᱜᱼᱟ? ᱪᱟᱞᱟᱜ ᱟᱞᱮ, ᱟᱞᱮ ᱜᱮ᱾ ᱪᱟᱞᱟᱜ ᱟᱯᱮ ᱛᱚ? ᱟᱪᱪᱷᱟ, ᱛᱟᱦᱞᱮ ᱟᱞᱮ ᱥᱟᱶ ᱪᱚᱞᱚ ᱤᱫᱤ ᱯᱮ᱾ ᱟᱫᱚ ᱢᱤᱫ ᱫᱷᱟᱣ ᱞᱮ ᱫᱟᱬᱟ ᱯᱩᱨᱟᱹᱣ ᱠᱟᱜ ᱞᱮᱜᱮ, ᱚᱸᱰᱮ ᱠᱷᱚᱡ ᱚᱠᱚᱭ ᱠᱚᱵᱚᱱ ᱪᱟᱞᱟᱜᱼᱟ, ᱛᱷᱟᱱᱟ ᱨᱮᱵᱚᱱ FIR ᱦᱚᱴᱚ ᱠᱟᱜᱼᱟ᱾ আশ্চর্যজনক একটা অভিযোগ, যেটা হচ্ছে এই যে এত 12 জনের উপর গুলিবিদ্ধ হয়েছে, এত লোক ইনজুর্ড হয়েছে, এনারা বারে বারে দাবি করছেন যে থানাতে আমাদের কোনো রকমভাবে FIR নেওয়া হয়নি এবং এই কেসটা এখনো পর্যন্ত কোনো FIR হয়নি, এটাই আমরা এখন পর্যন্ত মোটামুটি এখানে বুঝতে পারছি। ধন্যবাদ। ᱢᱮᱱᱟᱜ ᱜᱮᱭᱟ? ᱱᱤᱭᱟᱹ ᱢᱩᱦᱩᱨᱛᱮ ᱡᱟᱦᱟᱸ ᱡᱟᱭᱜᱟ, ᱡᱟᱦᱟᱸ ᱚᱲᱟᱜ ᱵᱚᱱ ᱧᱮᱞ ᱧᱟᱢ ᱮᱫᱟ, ᱱᱚᱣᱟ ᱫᱚ ᱨᱟᱯᱟᱜ ᱨᱚᱝᱜᱚ ᱠᱟᱫᱟ ᱠᱚ ᱦᱚᱞᱟ ᱧᱤᱫᱟᱹ᱾ ᱮᱠᱮᱨ ᱯᱚᱨ ᱮᱠ ᱦᱟᱱᱟ ᱫᱷᱟᱨᱮ ᱠᱷᱚᱱ ᱡᱩᱫᱤ ᱵᱚᱱ ᱧᱮᱞᱟ, 50ᱴᱤ ᱪᱮᱛᱟᱱ ᱨᱮ ᱚᱲᱟᱜ ᱚᱞᱨᱮᱰᱤ ᱠᱚ ᱨᱚᱝᱜᱚ ᱠᱟᱫᱟ᱾ ᱮᱵᱚᱝ ᱱᱚᱣᱟ ᱨᱟᱯᱟᱜ ᱨᱮᱱᱟᱜ ᱢᱟᱱᱮ ᱡᱟᱦᱟᱸᱭ ᱠᱚᱣᱟᱜ ᱧᱩᱛᱩᱢ ᱛᱮ ᱡᱷᱚᱛᱚ ᱠᱷᱚᱱ ᱵᱮᱥᱤ ᱚᱵᱷᱤᱡᱳᱜᱽ ᱢᱮᱱᱟᱜᱼᱟ, ᱱᱚᱣᱟ ᱫᱚ ᱦᱩᱭᱩᱜ ᱠᱟᱱᱟ ᱢᱚᱫᱚᱛ ᱫᱟᱛᱟ ᱫᱚ ᱱᱚᱣᱟ ᱫᱚ ᱦᱩᱭᱩᱜ ᱠᱟᱱᱟ ᱥᱮᱸᱜᱮᱞ ᱚᱵᱷᱤᱡᱟᱱ᱾ ᱱᱩᱠᱩ ᱦᱩᱭᱩᱜ ᱠᱟᱱᱟ ᱫᱤᱠᱩ ᱥᱟᱝ ᱯᱮᱠᱴ ᱠᱟᱛᱮ, ᱡᱟᱦᱟᱸᱭ ᱫᱤᱠᱩ ᱠᱟᱛᱷᱟ ᱫᱚ ᱵᱟᱹᱧ ᱞᱟᱹᱭᱟ, ᱠᱟᱨᱚᱱ ᱚᱯᱚᱨᱟᱫᱷᱤ ᱫᱚ ᱚᱯᱚᱨᱟᱫᱷᱤ᱾ ᱱᱩᱠᱩᱣᱟᱜ ᱡᱟᱦᱟᱸ ᱢᱚᱴᱟᱢᱩᱴᱤ ᱢᱟᱱᱮ ᱯᱮᱠᱴ ᱠᱟᱛᱮ, ᱮᱵᱚᱝ ᱥᱚᱵ ᱛᱷᱮᱠᱮ ᱟᱥᱪᱚᱨᱡᱚᱡᱚᱱᱚᱠ ᱡᱟᱦᱟᱸ ᱡᱤᱱᱤᱥ ᱠᱟᱱᱟ, ᱱᱚᱰᱮ ᱟᱞᱮ ᱥᱟᱶ ᱱᱤᱛᱚᱜ IC ᱢᱮᱱᱟᱭᱟ, IC ᱥᱟᱦᱮᱵᱽ ᱢᱮᱱᱟᱭ ᱜᱮᱭᱟ, ᱠᱤᱱᱛᱩ ᱩᱱᱤ ᱧᱩᱛᱩᱢ ᱛᱮ ᱵᱟᱨᱮ ᱵᱟᱨᱮ ᱢᱟᱱᱮ ᱚᱵᱷᱤᱡᱳᱜᱽ ᱨᱟᱠᱟᱵ ᱠᱟᱱᱟ ᱡᱮ ᱦᱚᱞᱟ ᱡᱟᱦᱟᱸᱭ ᱢᱟᱹᱭ ᱯᱷᱮᱥᱵᱩᱠ ᱮᱫ ᱛᱟᱦᱮᱸᱜ ᱟᱭ, ᱩᱱᱤ ᱦᱚᱸ ᱢᱚᱴᱟᱢᱩᱴᱤ ᱡᱟᱦᱟᱸᱭ ᱠᱟᱱᱟ ᱢᱳᱵᱟᱭᱤᱞ ᱮ ᱨᱮᱡ ᱠᱟᱫᱮᱭᱟ, ᱢᱳᱵᱟᱭᱤᱞ ᱨᱮᱡ ᱠᱟᱛᱮ ᱪᱷᱚᱵᱤ ᱰᱤᱞᱤᱴ ᱠᱟᱫᱟ᱾ ᱱᱚᱣᱟ ᱠᱚᱫᱚ ᱦᱩᱭᱩᱜ ᱠᱟᱱᱟ ᱟᱹᱰᱤ ᱢᱟᱨᱟᱝ, ᱱᱚᱣᱟ ᱜᱷᱚᱴᱚᱱᱟ ᱨᱮ ᱡᱮ ᱯᱨᱚᱥᱟᱥᱚᱱᱤᱠ ᱢᱚᱫᱚᱛ ᱢᱮᱱᱟᱜᱼᱟ, ᱱᱚᱣᱟ ᱫᱚ ᱮᱠᱫᱚᱢ 100% ᱥᱤᱭᱳᱨᱚᱜ ᱠᱟᱱᱟ᱾ ᱮᱵᱚᱝ ᱡᱟᱦᱟᱸ ᱠᱟᱛᱮ ᱢᱟᱱᱮ ᱦᱚᱨᱮ ᱫᱚᱨᱮ ᱱᱚᱣᱟ ᱮᱞᱟᱠᱟ, ᱱᱚᱣᱟ ᱡᱟᱭᱜᱟ, ᱱᱚᱰᱮ ᱠᱷᱚᱱ ᱱᱩᱠᱩ ᱩᱫᱵᱟᱥᱛᱩ ᱠᱟᱛᱮ ᱞᱟᱜᱟ ᱠᱟᱛᱮ ᱡᱟᱦᱟᱸ ᱨᱮᱜᱮ ᱢᱟᱱᱮ ᱱᱚᱣᱟ ᱮᱞᱟᱠᱟ ᱫᱚᱠᱷᱚᱞ ᱜᱮ ᱦᱩᱭᱩᱜ ᱠᱟᱱᱟ ᱱᱩᱠᱩ ᱚᱯᱚᱨᱟᱫᱷᱤ ᱠᱚᱣᱟᱜ ᱦᱩᱭᱩᱜ ᱠᱟᱱᱟ ᱢᱮᱱ ᱩᱫᱽᱫᱮᱥᱥᱚ᱾ ᱮᱵᱚᱝ ᱱᱚᱣᱟ ᱥᱟᱛᱮ ᱯᱨᱚᱥᱟᱥᱚᱱᱤᱠ ᱢᱚᱫᱚᱛ ᱢᱮᱱᱟᱜᱼᱟ, ᱱᱚᱣᱟ ᱫᱚ 100% ᱵᱩᱡᱷᱟᱹᱜ ᱠᱟᱱᱟ᱾ ᱠᱟᱨᱚᱱ ᱡᱟᱦᱟᱸᱭ ᱢᱟᱹᱭ ᱛᱮᱦᱮᱧ ᱩᱱᱤ ᱫᱟᱹᱵᱤ ᱠᱮᱫᱟ, ᱡᱟᱦᱟᱸ ᱢᱳᱵᱟᱭᱤᱞ ᱠᱚ ᱨᱮᱡ ᱠᱟᱫᱮᱭᱟ, ᱡᱟᱦᱟᱸᱭ ᱪᱷᱚᱵᱤ ᱰᱤᱞᱤᱴ ᱠᱟᱫ ᱛᱟᱭᱟ, ᱩᱫᱩᱜ ᱩᱫᱩᱜ ᱛᱮᱠᱚ ᱞᱟᱹᱭᱫᱟ ᱱᱩᱠᱩ ᱦᱩᱭᱩᱜ ᱠᱟᱱᱟ ᱵᱟᱨᱮ ᱵᱟᱨᱮ ᱪᱟᱞᱟᱣ ᱠᱟᱛᱮ 50-100 ᱵᱟᱨ ᱪᱟᱞᱟᱣ ᱠᱟᱛᱮ ᱠᱳᱱᱳ ᱨᱚᱠᱚᱢ ᱵᱷᱟᱵᱮ ᱜᱮ ᱛᱷᱟᱱᱟ ᱨᱮ ᱱᱩᱠᱩᱣᱟᱜ ᱠᱳᱱᱳ ᱨᱚᱠᱚᱢ FIR ᱦᱚᱸ ᱵᱟᱠᱚ ᱦᱟᱛᱟᱣ ᱠᱟᱫᱟ᱾ ᱮᱵᱚᱝ ᱮᱠᱷᱚᱱ ᱯᱚᱨᱡᱚᱱᱛᱚ ᱴᱤᱞ ᱱᱟᱣ, ᱮᱠᱷᱚᱱ ᱯᱚᱨᱡᱚᱱᱛᱚ ᱠᱳᱱᱳ FIR ᱵᱟᱝ ᱦᱩᱭ ᱠᱟᱱᱟ᱾ ᱡᱟᱦᱟᱸ ᱦᱩᱭᱩᱜ ᱠᱟᱱᱟ ᱟᱥᱪᱚᱨᱡᱚ᱾ ᱫᱤᱥᱚᱢ ᱨᱮᱱ ᱦᱚᱲ ᱠᱚᱴᱷᱮᱱ ᱱᱮᱦᱚᱨ ᱛᱟᱦᱮᱱ ᱠᱟᱱᱟ, ᱱᱚᱝᱠᱟᱱ ᱢᱤᱫᱴᱟᱝ ᱥᱤᱪᱩᱭᱮᱥᱚᱱ ᱨᱮ ᱛᱮᱦᱮᱧ ᱧᱤᱫᱟᱹ ᱡᱟᱹᱯᱤᱫ ᱦᱩᱭᱩᱜ ᱛᱟᱠᱚᱣᱟ ᱥᱮ ᱵᱟᱝ, ᱱᱩᱠᱩᱣᱟᱜ ᱥᱚᱱᱫᱮᱦᱚ ᱢᱮᱱᱟᱜᱼᱟ᱾ ᱯᱩᱞᱤᱥ ᱱᱩᱠᱩ ᱨᱮᱱ ᱵᱤᱯᱚᱠᱠᱷᱮ ᱠᱟᱱᱟ ᱠᱚ, ᱥᱚᱛᱨᱩ ᱪᱟᱨᱫᱤᱠᱮ ᱠᱮᱢᱯ ᱠᱚ, ᱜᱷᱟᱹᱴᱤ ᱠᱚ ᱜᱟᱲᱟᱣ ᱠᱟᱫᱟ᱾ ᱡᱚᱛᱚᱠᱷᱚᱱ ᱱᱚᱰᱮ ᱵᱟᱠᱚ ᱞᱟᱜᱟ ᱠᱚᱣᱟ, ᱛᱚᱛᱚᱠᱷᱚᱱ ᱥᱟᱱᱛᱤ ᱵᱟᱹᱱᱩᱜᱼᱟ᱾ ᱛᱚ ᱱᱤᱭᱟᱹ ᱚᱵᱚᱥᱛᱷᱟ ᱨᱮ ᱟᱯᱮ ᱡᱩᱫᱤ ᱠᱳᱱᱳ ᱨᱚᱠᱚᱢ ᱵᱷᱟᱵᱮ ᱱᱩᱠᱩ ᱨᱮᱸᱜᱮᱡ ᱟᱹᱫᱤᱵᱟᱹᱥᱤ ᱥᱟᱶ ᱵᱟᱧᱪᱟᱣ ᱨᱮᱱᱟᱜ ᱤᱪᱪᱷᱟᱹ ᱢᱮᱱᱟᱜ ᱛᱟᱯᱮᱭᱟ, ᱛᱟᱦᱚᱞᱮ ᱠᱚᱢ ᱯᱚᱠᱠᱷᱮ ᱱᱚᱰᱮ ᱫᱚ ᱡᱷᱚᱛᱚ ᱦᱚᱲ ᱫᱚ ᱟᱞᱮ ᱠᱚ ᱞᱮᱠᱟ ᱯᱩᱨᱩᱞᱤᱭᱟᱹ ᱠᱷᱚᱱ ᱱᱩᱱᱟᱹᱜ ᱥᱟᱺᱜᱤᱧ ᱦᱮᱡ ᱫᱚ ᱥᱚᱢᱵᱷᱚᱵ ᱵᱟᱝ ᱠᱟᱱ ᱛᱟᱯᱮᱭᱟ᱾ ᱠᱤᱱᱛᱩ ᱡᱟᱦᱟᱸᱭ ᱠᱚ ᱚᱱᱛᱚᱛᱚ ᱪᱟᱹᱠᱨᱤᱡᱤᱵᱤ, ᱡᱟᱦᱟᱸᱭ ᱠᱚ ᱥᱟᱢᱟᱡᱤᱠ ᱢᱟᱱᱮ ᱯᱨᱚᱛᱤᱥᱴᱷᱤᱛᱚ ᱦᱚᱲ ᱡᱚᱱ ᱢᱮᱱᱟᱜ ᱠᱚ ᱛᱟᱵᱚᱱᱟ, ᱚᱱᱛᱚᱛᱚ ᱱᱩᱠᱩᱣᱟᱜ ᱱᱟᱢᱵᱟᱨ ᱠᱚ ᱠᱚᱢ ᱵᱮᱥᱤ ᱟᱞᱮ ᱴᱷᱮᱱ ᱛᱟᱦᱮᱱ ᱠᱟᱱᱟ, ᱱᱩᱠᱩ ᱥᱟᱝ ᱡᱳᱜᱟᱡᱳᱜᱽ ᱛᱟᱵᱚᱱ ᱯᱮ ᱮᱵᱚᱝ ᱡᱟᱦᱟᱸ ᱠᱟᱛᱮ ᱱᱩᱠᱩ ᱢᱤᱫᱴᱟᱝ ᱦᱮᱞᱯ ᱛᱟᱦᱮᱸ ᱫᱚᱨᱠᱟᱨ᱾ ᱱᱤᱛᱚᱜ ᱫᱚ ᱜᱟᱯᱟ ᱪᱮᱫ ᱠᱚ ᱡᱚᱢᱟ, ᱱᱚᱣᱟ ᱨᱮᱱᱟᱜ ᱦᱚᱸ ᱠᱳᱱᱳ ᱥᱚᱝᱥᱛᱷᱟᱱ ᱵᱟᱹᱱᱩᱜ ᱛᱟᱠᱚᱣᱟ᱾ ᱡᱚᱦᱟᱨ᱾ ᱱᱚᱣᱟ ᱜᱷᱚᱴᱚᱱᱟ ᱜᱷᱚᱴᱟᱣ ᱠᱟᱱᱟ ᱥᱮᱛᱟᱜ 8 ᱵᱟᱡᱮ ᱠᱷᱚᱱ᱾ ᱥᱮᱛᱟᱜ 8 ᱵᱟᱡᱮ ᱠᱷᱚᱱ 3 ᱵᱟᱡᱮ ᱫᱷᱟᱹᱨᱤᱡ᱾ ᱥᱮᱛᱟᱜ 8 ᱵᱟᱡᱮ ᱠᱷᱚᱱ 3 ᱵᱟᱡᱮ ᱫᱷᱟᱹᱨᱤᱡ ᱱᱚᱣᱟ ᱯᱩᱨᱟᱹ ᱜᱷᱚᱴᱚᱱᱟ ᱜᱷᱚᱴᱟᱣ ᱠᱟᱱᱟ᱾ ᱱᱚᱸᱰᱮ ᱦᱟᱸᱰᱮ ᱞᱮ ᱠᱚ ᱫᱩᱲᱩᱵ ᱠᱟᱱᱟ ᱯᱩᱞᱤᱥ, ᱡᱚᱡᱚᱢ ᱠᱟᱱᱟ ᱠᱚ, ᱟᱨ ᱱᱚᱸᱰᱮ ᱚᱲᱟᱜ ᱠᱚ ᱡᱮᱨᱮᱫ ᱦᱚᱴᱚ ᱠᱟᱫᱟ, ᱯᱩᱱᱭᱟ ᱚᱲᱟᱜ᱾ ᱮᱱ ᱦᱤᱞᱳᱜ ᱢᱮᱛᱟᱣ ᱠᱚ ᱠᱟᱱᱟ, ᱦᱟᱱᱮ ᱚᱲᱟᱜ ᱡᱩᱞᱩᱜ ᱠᱟᱱ᱾ ᱟᱪᱪᱷᱟ, ᱯᱩᱞᱤᱥᱟᱜ ᱥᱚᱢᱯᱩᱨᱱᱚ ᱢᱚᱫᱚᱫ ᱛᱮ ᱱᱚᱸᱰᱮ ᱠᱚ ᱡᱩᱞ ᱠᱟᱫᱟ, ᱱᱚᱣᱟ ᱜᱮ ᱱᱩᱠᱩᱣᱟᱜ ᱵᱟᱨᱮ ᱵᱟᱨᱮ ᱫᱟᱹᱵᱤ, ᱡᱮ ᱯᱨᱚᱥᱟᱥᱚᱱᱤᱠ ᱢᱚᱫᱚᱫ ᱯᱩᱞᱤᱥ ᱦᱩᱭᱩᱜ ᱠᱟᱱᱟ, ᱱᱚᱸᱰᱮᱱᱤᱡ ᱡᱟᱦᱟᱸᱭ ᱟᱭᱥᱤ ᱠᱟᱱᱟᱭ, ᱡᱟᱦᱟᱸᱭ ᱳᱯᱮᱱᱞᱤ ᱱᱩᱠᱩ ᱟᱛᱳ ᱦᱚᱲ ᱠᱚ ᱩᱫᱩᱜᱮ ᱠᱟᱱᱟ ᱡᱮ ᱤᱱᱤ ᱦᱚᱪᱪᱷᱮᱱ ᱢᱚᱴᱟᱢᱩᱴᱤ ᱱᱚᱸᱰᱮ ᱛᱟᱦᱮᱸ ᱠᱟᱱᱟᱭ, ᱱᱩᱭᱟᱜ ᱢᱟᱱᱮ ᱰᱟᱭᱨᱮᱠᱴ ᱢᱚᱫᱚᱫ ᱛᱮ, ᱥᱚᱢᱯᱩᱨᱱᱚ ᱢᱚᱫᱚᱫ ᱛᱮ ᱮᱭ ᱜᱷᱚᱴᱚᱱᱟ ᱜᱷᱚᱴᱟᱣ ᱠᱟᱱᱟ᱾ ᱱᱤᱭᱟᱹ ᱫᱚ ᱠᱳᱱᱳ ᱥᱚᱱᱫᱮᱦᱚ ᱵᱟᱹᱱᱩᱜᱼᱟ, ᱠᱟᱨᱚᱱ ᱦᱩᱭᱩᱜ ᱠᱟᱱᱟ, ᱯᱚᱨᱤᱥᱠᱟᱨ ᱡᱟᱦᱟᱸᱭ ᱡᱮ ᱟᱯᱱᱟᱨ ᱵᱚᱞᱚ ᱦᱩᱭᱩᱜ ᱠᱟᱱᱟ ᱱᱚᱰᱮ, ᱟᱭᱥᱤ ᱱᱚᱰᱮ ᱯᱚᱨᱤᱥᱠᱟᱨ ᱡᱟᱦᱟᱸ ᱞᱮᱱᱟ ᱵᱟᱝ ᱦᱩᱭ ᱠᱟᱱᱟ, ᱟᱯᱱᱟᱨᱟᱜ ᱳᱭᱠᱷᱟᱱᱮ ᱡᱟ ᱫᱚᱨᱠᱟᱨ ᱵᱟᱹᱱᱩᱜᱼᱟ, ᱱᱚᱰᱮ ᱦᱩᱭ ᱠᱟᱱᱟ, ᱟᱫᱚ ᱪᱮᱫ ᱦᱚᱸ ᱧᱮᱞ ᱨᱮᱱᱟᱜ ᱵᱟᱹᱱᱩᱜᱼᱟ᱾ ᱥᱚᱢᱯᱩᱨᱱᱚ ᱢᱚᱫᱚᱫ ᱛᱮ ᱡᱮ ᱱᱤᱱᱟᱹᱜ ᱜᱟᱱ ᱟᱹᱫᱤᱵᱟᱹᱥᱤ ᱱᱚᱣᱟ ᱠᱚ ᱠᱚᱨᱟᱣᱮᱫ ᱠᱚᱣᱟ, ᱱᱚᱣᱟ ᱫᱚ ᱛᱟᱢᱟᱢ ᱵᱷᱟᱨᱚᱛ ᱵᱚᱨᱥᱚ ᱨᱮ ᱡᱚᱛᱚ ᱵᱟᱝ, ᱤᱱᱴᱟᱨᱱᱮᱥᱱᱟᱞ ᱵᱮᱯᱤ ᱡᱚᱛᱚᱜᱩᱞᱳ ᱟᱹᱫᱤᱵᱟᱹᱥᱤ ᱢᱮᱱᱟᱜ ᱠᱚ ᱛᱟᱵᱚᱱᱟ, ᱢᱤᱫ ᱦᱚᱭ ᱱᱚᱣᱟ ᱚᱛᱛᱟᱪᱟᱨ ᱨᱮᱱᱟᱜ ᱵᱤᱯᱚᱠᱠᱷᱮ ᱞᱟᱹᱲᱦᱟᱹᱭ ᱨᱮᱱᱟᱜ ᱫᱚᱨᱠᱟᱨ ᱢᱮᱱᱟᱜ ᱛᱟᱵᱚᱱᱟ᱾ ᱟᱨ ᱧᱩᱛᱩᱢ ᱪᱮᱫ ᱛᱟᱢ? ᱤᱧ ᱞᱚᱪᱷᱢᱤ ᱢᱩᱨᱢᱩ᱾ ᱞᱚᱪᱷᱢᱤ ᱢᱩᱨᱢᱩ᱾ ᱛᱮᱦᱮᱧ ᱥᱟᱛᱮ ᱢᱚᱴᱟᱢᱩᱴᱤ ᱡᱟᱦᱟᱸᱭ ᱠᱚ ᱢᱮᱱᱟᱜ ᱠᱚ ᱱᱚᱣᱟ ᱠᱚᱨᱮᱱ, ᱜᱚᱢᱠᱮ ᱟᱹᱵᱤᱱᱟᱜ ᱧᱩᱛᱩᱢ? ᱨᱟᱡᱩ ᱦᱮᱢᱵᱨᱚᱢ᱾ ᱟᱹᱵᱤᱱᱟᱜ ᱧᱩᱛᱩᱢ? ᱨᱟᱹᱥᱠᱟᱹ ᱢᱟᱨᱰᱤ᱾ ᱢᱟᱹᱭ, ᱟᱯᱮ ᱠᱚᱣᱟᱜ? ᱥᱳᱱᱟᱢᱩᱱᱤ? ᱥᱳᱱᱟᱢᱩᱱᱤ ᱴᱩᱰᱩ᱾ ᱟᱪᱪᱷᱟ, ᱱᱩᱠᱩ ᱜᱚᱜᱚ ᱦᱚᱲ ᱠᱚ ᱡᱟ ᱢᱮᱱᱟᱜ ᱠᱚᱣᱟ, ᱱᱩᱠᱩ ᱠᱚ ᱟᱥᱚᱝᱠᱟ ᱫᱟ, ᱡᱟᱦᱟᱸᱭ ᱠᱚ ᱛᱮᱦᱮᱧ ᱢᱩᱠ ᱠᱷᱩᱞᱟᱹᱣ ᱠᱟᱫᱟ ᱠᱚ, ᱡᱟᱦᱟᱸᱭ ᱠᱚ ᱨᱚᱲ ᱠᱟᱫᱟ, ᱱᱩᱠᱩ ᱠᱚ ᱞᱟᱹᱭᱫᱟ, ᱵᱤᱥᱮᱥ ᱠᱚᱨᱮ ᱢᱟᱹᱭ ᱡᱟᱦᱟᱸᱭ ᱯᱷᱮᱥᱵᱩᱠ ᱮ ᱠᱚᱨᱟᱣᱮᱫ ᱛᱟᱦᱮᱸᱫ, ᱩᱱᱤᱭᱟᱜ ᱡᱟᱦᱟᱸ ᱵᱚᱠᱛᱚᱵᱵᱚ ᱡᱮ ᱢᱚᱴᱟᱢᱩᱴᱤ ᱤᱧ ᱪᱮᱛᱟᱱ ᱟᱨᱚ ᱴᱚᱨᱪᱟᱨ ᱦᱩᱭ ᱫᱟᱲᱮᱭᱟᱜᱼᱟ, ᱱᱤᱛᱚᱜ ᱫᱚ ᱯᱩᱞᱤᱥ ᱯᱨᱚᱥᱟᱥᱚᱱ ᱴᱚᱨᱪᱟᱨ ᱠᱚᱨᱟᱣᱟ, ᱠᱤᱱᱛᱩ ᱱᱚᱣᱟ ᱴᱩᱠᱩ ᱫᱚ ᱜᱮᱨᱮᱱᱴᱤ ᱠᱟᱛᱮ ᱤᱧ ᱞᱟᱹᱭᱫᱟᱹᱧ, ᱰᱚᱠᱴᱚᱨ ᱨᱚᱢᱮᱥ ᱠᱤᱥᱠᱩ ᱠᱚᱢᱤᱴᱢᱮᱱᱴ, ᱡᱩᱫᱤ ᱱᱚᱣᱟ ᱚᱛᱛᱟᱪᱟᱨ ᱱᱚᱝᱠᱟ ᱦᱩᱭᱩᱜ ᱛᱟᱠᱚ ᱱᱩᱠᱩ ᱥᱟᱛᱮ, ᱛᱟᱦᱚᱞᱮ ᱟᱯᱱᱟᱨ ᱦᱚᱸ ᱱᱚᱣᱟ ᱠᱚᱫᱚ ᱟᱲᱟᱜ ᱜᱤᱰᱤ ᱠᱟᱛᱮ ᱫᱚ ᱵᱟᱝ ᱦᱩᱭᱩᱜᱼᱟ, ᱮᱵᱚᱝ ᱡᱩᱫᱽᱫᱷᱮᱨ ᱢᱚᱭᱫᱟᱱᱮ ᱚᱵᱚᱥᱥᱚ ᱫᱮᱠᱷᱟ ᱦᱩᱭᱩᱜᱼᱟ᱾